ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ, ᱟᱨ ᱟᱞᱮ ᱦᱚᱸᱞᱮ ᱵᱮᱥ ᱜᱮᱭᱟ᱾ ᱟᱨ ᱦᱟᱹᱱᱤ ᱧᱮᱞᱮ ᱯᱮ, ᱠᱚᱲᱟ ᱫᱤᱱ ᱪᱮᱫ ᱟᱹᱜᱩᱭᱮ ᱠᱟᱱᱟ ᱦᱟᱹᱱᱤ, ᱦᱟᱱᱮ ᱛᱚᱨᱟ ᱥᱤᱲᱤ ᱚᱠᱚᱭ ᱵᱟᱭ ᱥᱤᱲᱤ ᱟᱹᱜᱩᱭ ᱞᱟᱹᱜᱤᱫ᱾ ᱛᱚ ᱨᱮᱰᱤ ᱠᱟᱱᱟᱞᱮ, ᱦᱟᱱᱮ ᱦᱟᱱᱛᱮ ᱨᱮ ᱫᱤᱫᱤ ᱦᱚᱸ ᱨᱮᱰᱤ ᱠᱟᱱᱟ ᱚᱱᱛᱮ ᱨᱮ᱾ ᱩᱱᱠᱤᱱ ᱪᱟᱞᱟᱜ ᱠᱟᱱᱟᱞᱮ ᱛᱤᱦᱤᱧ ᱫᱚ ᱯᱟᱹᱠᱩᱲ ᱛᱮ, ᱥᱟᱴᱟᱨᱰᱮ ᱠᱟᱱᱟ᱾ ᱦᱟᱢᱮᱥᱟ ᱢᱚᱛᱞᱚᱵ ᱦᱟᱥᱵᱮᱱᱰ ᱜᱮ ᱦᱤᱡᱩᱜᱼᱟ, ᱵᱟᱵᱟ ᱟᱨ ᱯᱟᱯᱟ ᱜᱮ ᱦᱮᱡ ᱵᱟᱲᱟᱜᱼᱟ᱾ ᱛᱚ ᱤᱞᱮᱠᱥᱚᱱ ᱨᱮᱭᱟᱜ ᱰᱤᱭᱩᱴᱤ ᱮᱦᱚᱵ ᱮᱱᱟ, ᱚᱱᱟ ᱤᱭᱟᱹᱛᱮ ᱵᱟᱭ ᱦᱮᱡ ᱫᱟᱲᱮᱭᱟᱜ ᱠᱟᱱᱟ᱾ ᱟᱨ ᱵᱟᱹᱵᱩ ᱦᱚᱸ ᱪᱟᱞᱟᱜ ᱥᱟᱱᱟᱭᱮᱫᱮᱭᱟ, ᱟᱫᱚ ᱚᱱᱟᱛᱮ ᱛᱤᱦᱤᱧ ᱫᱚ ᱟᱞᱮ ᱜᱮᱞᱮ ᱪᱟᱞᱟᱜ ᱞᱟᱹᱜᱤᱫ᱾ ᱟᱨ ᱪᱮᱫ ᱪᱚ ᱩᱱᱤᱭᱟᱜ ᱫᱚ ᱤᱭᱟᱹ ᱟᱠᱟᱱ ᱛᱟᱭᱟ, ᱚᱠᱟ ᱴᱷᱮᱡ ᱵᱚᱞᱚ ᱟᱠᱟᱱ ᱛᱟᱭᱟ, ᱦᱟᱱᱟ ᱜᱮ ᱦᱟᱱᱮ ᱩᱰᱩᱠᱮ ᱠᱟᱱᱟ ᱩᱱᱤ᱾ ᱠᱟᱱ ᱛᱟᱭᱟ ᱩᱱᱤ ᱦᱟᱱᱮ ᱟᱡ ᱮ ᱛᱤᱭᱟᱹᱜ ᱠᱟᱱᱟ᱾ अच्छा, चलो, नहीं, ये करता है। चलो, हम कर दे रहे हैं, छोड़ो। नहीं, मम्मी, वहाँ तक हाथ पहुँच। ᱪᱮᱫ ᱵᱚᱞᱚ ᱠᱟᱱᱟ? ᱚᱠᱚᱭ ᱵᱟᱲᱟᱭ ᱪᱮᱫ ᱪᱚ ᱵᱚᱞᱚ ᱟᱠᱟᱱ ᱛᱟᱭᱟ᱾ ᱱᱟ, ᱚᱵᱷᱤᱭᱟᱱ ᱨᱮ ᱢᱮᱱᱟᱭᱟ ᱵᱟᱹᱵᱩ᱾ अच्छा, हम कर दे रहे हैं, रुको। ᱛᱚ ᱚᱱᱟᱜᱮ ᱨᱮᱰᱤ ᱦᱩᱭ ᱠᱟᱱᱟ, ᱟᱨ ᱱᱤᱛᱚᱜ ᱞᱮ ᱩᱰᱩᱝᱚᱜᱼᱟ᱾ ᱯᱩᱨᱟᱹ ᱮᱱᱟᱱ ᱠᱷᱚᱱ ᱞᱮ ᱨᱮᱰᱤ ᱠᱟᱱᱟ᱾ ᱛᱚ ᱢᱚᱱᱳᱡᱽ ᱦᱮᱡ ᱥᱮᱴᱮᱨ ᱠᱟᱱᱟ ᱱᱤᱛᱚᱜ, ᱟᱨ ᱤᱫᱤ ᱞᱮᱭᱟ ᱦᱟᱸᱜ ᱱᱤᱛᱚᱜ ᱫᱚ᱾ हाँ? मदद करो। कहाँ मदद करेंगे? जंप कर दो। ᱟᱹᱜᱩ ᱠᱟᱫᱟᱭᱟ᱾ ऊपर एक और सीढ़ी पे चढ़ो। ᱦᱮᱸ, ᱵᱚᱛᱚᱨ ᱛᱷᱟᱠᱟᱣ ᱠᱟᱱᱟ ᱱᱚᱜᱼᱚᱭ᱾ ᱚᱠᱟᱴᱷᱮᱡ ᱫᱚᱢ ᱫᱮᱡᱚᱜ ᱠᱟᱱᱟ? ᱡᱟᱭ ᱦᱤᱱᱫ ᱠᱟᱱᱟ᱾ ᱦᱚᱸ, ᱵᱟᱵᱟᱭ ᱫᱚᱱ ᱠᱮᱫᱟᱭ ᱪᱟᱹᱨᱩᱵ᱾ ᱟᱨ ᱟᱭᱢᱟ ᱰᱷᱮᱨ ᱡᱷᱚᱞᱟ ᱠᱚ ᱛᱟᱞᱮ, ᱦᱟᱱᱮ ᱵᱩᱡᱷᱟᱹᱜ ᱠᱟᱱᱟ ᱠᱤ ᱟᱭᱢᱟ ᱫᱤᱱ ᱞᱮ ᱛᱟᱦᱮᱱ ᱞᱮᱠᱟ, ᱢᱤᱫ ᱫᱤᱱ ᱛᱟᱦᱮᱱ ᱞᱟᱹᱜᱤᱫ ᱚᱱᱟ ᱰᱷᱮᱨ ᱦᱩᱭ ᱠᱟᱱ ᱛᱟᱞᱮᱭᱟ᱾ ᱟᱨ ᱠᱟᱫᱩ ᱠᱚᱞᱮ ᱤᱫᱤ ᱛᱚᱨᱟᱭᱮ ᱠᱟᱱᱟ ᱠᱚ ᱫᱤᱫᱤ᱾ ᱯᱩᱨᱟᱹ ᱮᱠᱫᱚᱢ ᱢᱚᱡᱽ ᱢᱚᱡᱽ ᱠᱟᱫᱩ ᱦᱩᱭ ᱠᱟᱱ ᱛᱟᱞᱮᱭᱟ ᱱᱤᱭᱟᱹ ᱜᱚᱴᱟ ᱠᱟᱱᱟ᱾ ᱛᱚ ᱯᱷᱟᱭᱱᱟᱞᱤ ᱩᱰᱩᱠᱚᱜ ᱠᱟᱱᱟᱞᱮ ᱱᱤᱛᱚᱜ ᱫᱚ᱾ ᱟᱨ ᱱᱩᱭ ᱠᱚᱲᱟ ᱫᱚ ᱪᱚᱠᱞᱮᱴ ᱵᱟᱞᱮ ᱦᱟᱛᱟᱣᱟᱭ ᱠᱟᱱᱟ ᱛᱮ ᱚᱱᱟᱛᱮ ᱯᱷᱩᱞᱟᱹᱣ ᱠᱟᱱ ᱛᱟᱞᱮᱭᱟ᱾ ᱪᱚᱞᱚ ᱫᱮᱞᱟ᱾ ᱱᱤᱭᱟᱹ ᱫᱚ ᱵᱟᱹᱧ ᱪᱟᱞᱟᱜᱼᱟ, ᱵᱟᱠᱷᱟᱱ ᱤᱧ ᱫᱚ ᱪᱚᱠᱞᱮᱴ ᱵᱟᱯᱮ ᱦᱟᱛᱟᱣ ᱠᱷᱟᱱ ᱵᱟᱹᱧ ᱪᱟᱞᱟᱜᱼᱟ᱾ ᱫᱮᱞᱟ ᱦᱟᱸᱰᱮ ᱦᱟᱸᱜ ᱦᱟᱛᱟᱣ ᱢᱟ, ᱵᱟᱡᱟᱨ ᱤᱧ ᱜᱮ ᱟᱨᱮ᱾ ᱵᱟᱡᱟᱨ ᱟᱯᱠᱮ ᱫᱩᱣᱟᱨ ᱨᱮ ᱦᱟᱸᱜ ᱫᱮᱞᱟᱧ ᱦᱟᱛᱟᱣ ᱢᱟ᱾ ᱯᱟᱠᱩᱲ ᱨᱮ ᱦᱟᱸᱜ, ᱯᱟᱠᱩᱲ ᱨᱮ᱾ नहीं, जो चॉकलेट तो आप हमको प्रिंगल्स खरीदना। हाँ, ठीक है, खरीदेंगे, चलो। ओके, ओके, ओके। ये, ये, ये। ये, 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 बाबू। ᱯᱨᱤᱝᱜᱚᱞᱥ ᱨᱮᱭᱟᱜ ᱧᱩᱛᱩᱢ᱾ ᱵᱟᱹᱵᱩ ᱟᱨ ᱤᱧ ᱫᱚ ᱯᱩᱨᱟᱹ ᱟᱞᱟᱜᱽ ᱟᱞᱟᱜᱽ ᱞᱤᱧ ᱫᱩᱲᱩᱵ ᱟᱠᱟᱱᱟ, ᱦᱟᱹᱱᱤ ᱦᱟᱱᱛᱮ ᱨᱮ ᱟᱨ ᱤᱧ ᱱᱚᱛᱮ ᱨᱮ᱾ ᱯᱩᱨᱟᱹ ᱮᱠᱫᱚᱢ ᱵᱤᱡᱽᱞᱤ ᱜᱮ ᱠᱚᱭᱚᱜ ᱟᱠᱟᱫ ᱪᱚᱭ᱾ ᱵᱟᱭ ᱦᱤᱡᱩᱜᱼᱟ ᱩᱱᱤ ᱫᱚ, ᱦᱮᱸ, ᱢᱟ ᱚᱱᱠᱟ ᱜᱮᱞᱟᱝ ᱫᱩᱲᱩᱵ ᱠᱚᱜᱼᱟ ᱛᱚ, ᱦᱮᱸ ᱵᱟᱹᱵᱩ? ᱯᱩᱨᱟᱹ ᱮᱠᱫᱚᱢ ᱯᱷᱩᱞᱟᱹᱣ ᱟᱠᱟᱱ ᱛᱟᱹᱞᱤᱧᱟ ᱪᱚᱠᱞᱮᱴ ᱵᱟᱞᱟ᱾ दिखा बाबू। बड़ा सा लॉलीपॉप। बड़ा सा लॉलीपॉप। ᱦᱚᱸ, ᱚᱱᱟ ᱞᱟᱹᱜᱤᱫ ᱨᱟᱜ ᱮᱫ ᱠᱟᱱ ᱛᱟᱦᱮᱱᱟ᱾ ᱟᱨ ᱱᱚᱣᱟ ᱴᱟᱜ ᱫᱚ ᱪᱮᱫ ᱠᱟᱱᱟ ᱱᱚᱣᱟ? ᱦᱮᱞᱤᱠᱚᱯᱴᱟᱨ ᱩᱲᱮᱜᱟ᱾ ᱩᱲᱮᱜᱟ᱾ ᱪᱮᱫ ᱞᱮᱠᱟ ᱥᱤᱵᱤᱞ ᱠᱟᱱᱟ? ᱟᱹᱰᱤ ᱢᱚᱡᱽ᱾ ᱟᱹᱰᱤ ᱢᱚᱡᱽ, ᱦᱮᱸ, ᱠᱟᱞᱟᱨᱯᱷᱩᱞ ᱪᱚᱠᱞᱮᱴ᱾ ᱚᱱᱟ ᱞᱟᱹᱜᱤᱫ ᱩᱥᱟᱹᱜ ᱠᱟᱱ ᱛᱟᱦᱮᱱᱟ, ᱵᱚᱞᱮ ᱦᱟᱛᱟᱣ ᱟᱫᱮᱭᱟ ᱛᱟᱦᱮᱱᱟ᱾ ᱠᱩᱞᱟ ᱠᱟᱫᱟ ᱠᱩᱞᱟ᱾ ᱛᱚ ᱥᱮᱴᱮᱨ ᱮᱱᱟᱞᱮ ᱯᱟᱠᱩᱲ, ᱟᱨ ᱵᱟᱹᱵᱩ ᱟᱡ ᱯᱟᱯᱟ ᱫᱚ ᱵᱚᱞ ᱮᱱᱮᱡ ᱦᱮᱡ ᱠᱟᱱᱟ, ᱚᱱᱛᱮ ᱜᱮᱞᱮ ᱦᱮᱡ ᱠᱟᱱᱟ᱾ ᱟᱨ ᱵᱟᱹᱵᱩ ᱫᱚ ᱦᱮᱡ ᱦᱮᱡ ᱛᱮ ᱛᱟᱵᱤᱭᱚᱛ ᱠᱷᱟᱨᱟᱯ ᱮᱱ ᱛᱟᱞᱮᱭᱟ, ᱜᱟᱹᱰᱤ ᱨᱮ ᱵᱟᱭ ᱫᱮᱡᱚᱜ ᱠᱟᱱᱟ ᱥᱮ᱾ ᱚᱦᱚ, ᱚᱠᱟ ᱞᱮᱠᱟ ᱥᱟᱰᱮ ᱠᱟᱱᱟ? बाजार का सस्ता साइलेंसर लिया है ना? ᱥᱚᱥᱛᱟ ᱥᱟᱭᱞᱮᱱᱥᱟᱨ᱾ ᱟᱨᱦᱚᱸ ᱩᱞᱴᱤ ᱠᱮᱫ ᱛᱟᱞᱮᱭᱟᱭ, ᱟᱨ ᱱᱤᱛᱚᱜ ᱫᱚᱞᱮ ᱧᱮᱞ ᱟᱹᱜᱩᱭᱮᱫᱮᱭᱟ ᱵᱟᱹᱵᱩ ᱟᱨ ᱩᱱᱤ ᱴᱷᱮᱡ ᱜᱮ ᱪᱟᱹᱵᱤ ᱢᱮᱱᱟᱜ ᱫᱚ, ᱚᱸᱰᱮ ᱜᱮᱞᱮ ᱧᱮᱞ ᱟᱹᱜᱩᱭᱮᱫᱮᱭᱟ ᱱᱚᱣᱟ ᱥᱴᱮᱰᱤᱭᱟᱢ ᱠᱷᱚᱡ᱾ ᱵᱟᱹᱵᱩᱭ ᱞᱟᱦᱟ ᱟᱠᱟᱱ ᱛᱟᱞᱮᱭᱟ᱾ ᱚᱱᱠᱟ ᱠᱚ ᱞᱟᱭᱤᱴ ᱠᱟᱜ ᱚᱸᱰᱮ ᱫᱚ ᱢᱚᱡᱽ ᱜᱮ, ᱦᱚᱸ ᱥᱴᱮᱰᱤᱭᱟᱢ ᱨᱮ ᱢᱟᱨᱥᱟᱞ ᱢᱮᱱᱟᱜᱼᱟ᱾ ᱪᱤᱠᱟᱹᱜ ᱠᱟᱱᱟ ᱠᱚ? ᱯᱩᱨᱟᱹ ᱠᱚ ᱮᱠᱥᱟᱨᱥᱟᱭᱤᱡᱚᱜ ᱠᱟᱱᱟ ᱩᱱᱠᱩ ᱜᱮ᱾ क्या हुआ? ᱟᱨ ᱱᱤᱛᱚᱜ ᱫᱚ ᱦᱟᱸᱜ ᱥᱮᱴᱮᱨ ᱠᱟᱱᱟᱞᱮ ᱚᱱᱟ ᱯᱷᱩᱪᱠᱟ ᱣᱟᱞᱟ ᱴᱷᱮᱞᱟ ᱴᱷᱮᱡ᱾ ᱥᱴᱮᱰᱤᱭᱟᱢ ᱠᱷᱚᱡ ᱦᱮᱡ ᱠᱟᱛᱮ ᱱᱤᱛᱚᱜ ᱫᱚ ᱯᱷᱩᱪᱠᱟ ᱡᱚᱢ ᱦᱩᱭᱩᱜ ᱠᱟᱱᱟ᱾ ᱟᱨ ᱵᱟᱹᱵᱩ ᱯᱩᱨᱟᱹ ᱥᱤᱵᱤᱞᱮᱭᱟ ᱜᱳᱞᱜᱟᱯᱯᱟ᱾ ᱡᱚᱛᱚ ᱦᱚᱲ ᱠᱚ ᱞᱟᱜᱟᱣ ᱠᱟᱱᱟ ᱱᱩᱠᱩ᱾ ᱟᱢ ᱫᱚ ᱵᱟᱝ? ᱦᱮᱸ᱾ टेस्ट करके देखते हैं फिर। ᱦᱮᱸ? ᱳᱭ ᱱᱤᱛᱚᱜ ᱫᱚ ᱜᱳᱞᱜᱟᱯᱯᱟ ᱡᱚᱢ ᱠᱟᱛᱮ ᱟᱨᱦᱚᱸ ᱞᱮ ᱦᱮᱡ ᱠᱟᱱᱟ ᱱᱚᱛᱮ ᱨᱮ ᱡᱚᱢ ᱞᱟᱹᱜᱤᱫ ᱜᱮ᱾ ᱟᱨ ᱱᱚᱸᱰᱮ ᱞᱮ ᱦᱮᱡ ᱞᱮᱱᱠᱷᱟᱱ ᱫᱚ ᱠᱷᱟᱹᱞᱤ ᱞᱮ ᱡᱚᱢ ᱵᱟᱲᱟᱭᱟ ᱱᱚᱜᱼᱚᱭ ᱱᱚᱝᱠᱟ᱾ ᱟᱨ ᱱᱚᱸᱰᱮᱱᱟᱜ ᱯᱷᱮᱢᱟᱥ ᱚᱱᱟ ᱢᱤᱴᱷᱟᱭ ᱫᱚᱠᱟᱱ ᱥᱟᱜᱟᱨ ᱥᱩᱭᱤᱴᱥ, ᱛᱚ ᱱᱚᱸᱰᱮ ᱜᱮ ᱪᱟᱴ ᱡᱚᱢ ᱦᱩᱭᱩᱜ ᱞᱟᱹᱜᱤᱫ ᱱᱤᱛᱚᱜ᱾ ᱟᱨ ᱫᱤᱫᱤ ᱫᱚ ᱪᱮᱫ ᱦᱚᱸ ᱵᱟᱭ ᱡᱚᱢᱮᱫ ᱠᱟᱱᱟ, ᱩᱱᱤ ᱫᱚ ᱵᱟᱝ ᱨᱮᱸᱜᱮᱡ ᱮᱫᱮᱭᱟ, ᱤᱧ ᱨᱮᱸᱜᱮᱡ ᱮᱫᱤᱧᱟ᱾ ᱟᱨ ᱵᱟᱹᱵᱩ ᱥᱮ ᱜᱟᱹᱰᱤ ᱨᱮ ᱫᱮᱡ ᱫᱮᱡ ᱛᱮ ᱢᱚᱡᱽ ᱵᱟᱢ ᱟᱹᱭᱠᱟᱹᱣ ᱮᱫᱟ? ᱚᱱᱟ ᱛᱮᱜᱮ, ᱦᱮᱸ᱾ ᱡᱚᱡᱚ ᱠᱚ ᱵᱮᱱᱟᱣ ᱠᱟᱫᱟ᱾ ᱥᱤᱫᱷᱟᱹ ᱠᱟᱛᱮ ᱡᱚᱢ ᱢᱮ, ᱛᱤᱸᱜᱩ ᱠᱟᱛᱮ ᱡᱚᱢ ᱢᱮ᱾ ᱛᱚ ᱯᱷᱟᱭᱱᱟᱞᱤ ᱚᱲᱟᱜ ᱥᱮᱴᱮᱨ ᱱᱟᱞᱮ, ᱯᱩᱨᱟᱹ ᱜᱷᱩᱢᱟᱹ ᱜᱷᱩᱢᱟᱹ ᱛᱮᱞᱮ ᱦᱮᱡ ᱮᱱᱟ᱾ ᱫᱤᱫᱤ ᱞᱟᱸᱜᱟᱭᱮᱱᱟ ᱯᱩᱨᱟᱹ, ᱵᱟᱭ ᱡᱚᱢ ᱫᱟ ᱦᱚᱞᱟ ᱪᱮᱫ ᱦᱚᱸ᱾ ᱟᱨ ᱵᱟᱹᱵᱩ ᱫᱚ ᱵᱚᱞ ᱮᱱᱮᱡ ᱮᱦᱚᱵ ᱜᱚᱫ ᱱᱟ ᱦᱟᱹᱱᱤ᱾ ᱪᱟᱯᱯᱚᱞ ᱛᱚ ᱠᱷᱳᱞ᱾ ᱪᱟᱯᱯᱚᱞ ᱛᱩᱫ ᱠᱟᱛᱟᱢ᱾ ᱟᱨ ᱵᱟᱹᱵᱩ ᱞᱟᱹᱜᱤᱫ ᱟᱭᱢᱟ ᱰᱷᱮᱨ ᱥᱟᱨᱯᱨᱟᱭᱤᱡᱽ ᱦᱮᱱᱟᱜᱼᱟ, ᱯᱟᱯᱟᱭ ᱦᱟᱛᱟᱣ ᱴᱷᱤᱠ ᱠᱟᱫᱟ᱾ ᱦᱮᱸ ᱯᱟᱯᱟ, ᱟᱭᱢᱟ ᱰᱷᱮᱨ ᱪᱮᱫ ᱠᱚᱪᱚᱭ ᱦᱟᱛᱟᱣ ᱠᱟᱫᱮᱭᱟ᱾ ᱱᱚᱜᱼᱚᱭ ᱱᱚᱛᱮ ᱨᱮ ᱵᱟᱹᱵᱩ ᱫᱚ ᱟᱹᱰᱤ ᱠᱩᱥᱤᱭᱮᱱᱟᱭ᱾ ᱦᱮᱸ ᱵᱟᱹᱵᱩ, ᱦᱮᱸ? ᱱᱚᱜᱼᱚᱭ ᱱᱚᱣᱟ ᱠᱚᱭ ᱦᱟᱛᱟᱣ ᱴᱷᱤᱠ ᱠᱟᱫᱮᱭᱟ ᱵᱟᱹᱵᱩ᱾ ᱟᱡ ᱯᱟᱯᱟ ᱫᱚ ᱵᱟᱹᱵᱩ ᱢᱟᱱᱮ ᱠᱩᱥᱤᱭᱟᱜᱼᱟ᱾ ᱟᱨ ᱵᱤᱥᱠᱤᱴ ᱟᱨ ᱦᱟᱱᱮ ᱪᱮᱫ ᱠᱚᱪᱚ ᱟᱭᱢᱟ ᱰᱷᱮᱨᱮ ᱦᱟᱛᱟᱣ ᱠᱟᱫᱟ᱾ ᱯᱩᱨᱟᱹ ᱵᱟᱹᱵᱩ ᱫᱚ ᱦᱟᱱᱟ ᱱᱚᱣᱟᱭ ᱧᱟᱢᱮᱜᱼᱟ, ᱟᱡ ᱯᱟᱯᱟᱣᱟᱜ ᱪᱮᱫ ᱠᱚᱪᱚ ᱱᱟᱣᱟ ᱱᱟᱣᱟ ᱡᱤᱱᱤᱥᱮ ᱧᱮᱞ ᱫᱟ, ᱟᱫᱚᱭ ᱢᱮᱱᱫᱟ, "ᱱᱚᱣᱟ ᱛᱤᱥᱮᱢ ᱦᱟᱛᱟᱣ ᱠᱟᱜ? ᱛᱤᱥᱮᱢ ᱦᱟᱛᱟᱣ ᱫᱟ?" ᱵᱟᱹᱵᱩᱭ ᱧᱮᱞ ᱢᱟᱞᱩᱢ ᱪᱟᱵᱟᱣ ᱠᱟᱱᱟ, ᱟᱡ ᱯᱟᱯᱟᱣᱟᱜ ᱯᱟᱱᱟᱦᱤ ᱠᱚ ᱧᱮᱞ ᱛᱮ ᱟᱭᱢᱟ ᱰᱷᱮᱨ ᱯᱟᱱᱟᱦᱤ᱾ ᱱᱟ ᱵᱟᱹᱵᱩ, ᱯᱟᱱᱟᱦᱤ ᱧᱮᱞᱛᱮ ᱢᱟᱞᱩᱢ ᱠᱟᱱᱟ᱾ पहली बार पनाही देखे मालूम। मालूम हो गया। हम फ्रिज देखने जा रहे हैं। फ्रिज में कुछ नहीं है। फ्रिज में नहीं है, ठंडा है। मना है आपका ठंडा, इसीलिए नहीं खरीदे। ᱪᱚᱠᱞᱮᱴ ᱪᱮᱫ ᱠᱚᱪᱚ ᱧᱟᱢ ᱫᱟ ᱦᱟᱹᱱᱤ᱾ मैगी मिला। मैगी मिला, पापा मैगी खा रहे हैं। हाँ? क्या हुआ बाबू? ᱟᱨ ᱵᱟᱵᱟ ᱟᱡ ᱯᱟᱯᱟ ᱱᱟᱣᱟ ᱜᱮ ᱴᱤᱵᱷᱤ ᱦᱟᱛᱟᱣ ᱠᱟᱫᱟ, ᱢᱟᱱᱮ ᱵᱟᱵᱩ ᱟᱨ ᱫᱤᱫᱤ ᱫᱚᱠᱤᱱ ᱥᱟᱨᱯᱨᱟᱭᱤᱡᱽ ᱱᱟ᱾ ᱠᱭᱟ? ᱟᱨ ᱵᱟᱹᱵᱩ ᱫᱚ ᱟᱡ ᱱᱚᱜᱼᱚᱭ ᱱᱚᱰᱮ ᱦᱮᱡ ᱟᱠᱟᱱ, ᱱᱚᱜᱼᱚᱭ ᱱᱚᱣᱟ ᱠᱚ, ᱱᱚᱜᱼᱚᱭ ᱦᱮᱭᱟᱨ ᱵᱮᱞᱴ ᱮ ᱞᱟᱜᱟᱣ ᱠᱮᱫᱟ᱾ ᱦᱮᱭᱟᱨ ᱵᱮᱞᱴ ᱠᱟᱱᱟ ᱵᱟᱝ? ᱟᱹᱰᱤ ᱢᱟᱨᱟᱝ ᱴᱤᱵᱷᱤ ᱠᱤᱱ ᱦᱟᱛᱟᱣ ᱠᱟᱫᱟ, ᱢᱟᱱᱳᱡᱽ ᱠᱷᱩᱵ ᱮ ᱧᱮᱞᱮᱫ ᱠᱟᱱᱟ᱾ ᱤᱝᱞᱤᱥ ᱵᱟᱝ ᱠᱟᱱᱟ᱾ ᱚᱱᱟ ᱫᱚ ᱴᱤᱵᱷᱤ ᱨᱮᱱᱟᱜ ᱠᱟᱱᱟ, ᱵᱮᱥ ᱴᱷᱤᱠ᱾ ᱦᱮᱸ, ᱵᱟᱱᱟᱨ ᱜᱮ ᱠᱟᱱᱟ᱾ ᱱᱚᱣᱟ ᱫᱚ ᱟᱨ ᱫᱤᱫᱤ ᱚᱱᱛᱮ ᱨᱮ᱾ ᱟᱨ ᱱᱤᱛᱚᱜ ᱫᱚ ᱠᱤᱪᱮᱱ ᱠᱚᱞᱤᱧ ᱥᱟᱯᱷᱟ ᱠᱮᱫᱟ ᱛᱷᱚᱲᱟ, ᱢᱟᱱᱮ ᱩᱱᱠᱤᱱ ᱯᱷᱩᱨᱥᱚᱛ ᱵᱟᱹᱠᱤᱱ ᱧᱟᱢᱟ ᱚᱱᱟ ᱥᱮ, ᱛᱚ ᱩᱱᱟᱹᱜ ᱥᱟᱯᱷᱟ ᱵᱟᱝ ᱛᱟᱦᱮᱸ ᱠᱟᱱᱟ᱾ ᱚᱱᱟ ᱠᱚᱨᱮ ᱛᱷᱚᱲᱟ ᱞᱤᱧ ᱥᱟᱯᱷᱟ ᱧᱚᱜ ᱠᱮᱫᱟ ᱟᱨ ᱞᱮ ᱤᱥᱤᱱᱮᱫ ᱠᱟᱱᱟ ᱱᱤᱛᱚᱜ ᱫᱚ ᱫᱟᱠᱟ ᱟᱨ ᱥᱚᱵᱽᱡᱤ, ᱡᱟᱦᱟᱱ ᱵᱮᱥᱤ ᱵᱟᱝ ᱵᱮᱱᱟᱣ ᱦᱩᱭᱩᱜᱼᱟ᱾ ᱟᱨ ᱞᱟᱜᱽᱵᱷᱟᱜᱽ ᱡᱚᱛᱚ ᱜᱮ ᱴᱷᱤᱠ ᱴᱷᱟᱠ ᱜᱮ ᱛᱟᱦᱮᱸ ᱠᱟᱱ ᱛᱟᱹᱠᱤᱱᱟ᱾ ᱱᱚᱛᱮ ᱫᱚ ᱨᱩᱢ ᱥᱮᱫ ᱫᱚ ᱯᱩᱨᱟᱹ ᱪᱟᱠᱟᱪᱟᱠ, ᱠᱤᱪᱮᱱ ᱜᱮ ᱛᱷᱚᱲᱟ ᱢᱟᱹᱭᱞᱟᱹ ᱧᱚᱜ ᱛᱟᱦᱮᱸ ᱠᱟᱱᱟ, ᱚᱱᱟ ᱠᱚᱞᱤᱧ ᱥᱟᱯᱷᱟ ᱵᱟᱲᱟ ᱠᱟᱫᱟ ᱱᱤᱛᱚᱜ ᱫᱚ᱾ ᱟᱨ ᱱᱚᱛᱮ ᱨᱮ ᱵᱟᱹᱵᱩ ᱯᱮ ᱧᱮᱞᱮ ᱠᱷᱟᱡ ᱪᱮᱫ ᱮ ᱪᱤᱠᱟᱹᱭ ᱠᱟᱱᱟ ᱚᱸᱰᱮ᱾ ᱟᱨ ᱚᱱᱛᱮ ᱨᱮ ᱵᱟᱹᱵᱩ ᱫᱚ ᱯᱩᱨᱟᱹ ᱵᱤᱡᱤ ᱠᱟᱱ ᱛᱟᱞᱮᱭᱟᱭ ᱛᱮᱦᱮᱧ ᱫᱚ ᱱᱚᱜᱼᱚᱭ᱾ ᱟᱨ ᱯᱩᱨᱟᱹ ᱟᱡ ᱵᱟᱵᱟᱣᱟᱜ ᱪᱮᱭᱟᱨ ᱨᱮ ᱫᱩᱲᱩᱵ ᱴᱷᱤᱠ ᱠᱟᱛᱮ ᱥᱟᱦᱮᱵ ᱮ ᱵᱮᱱᱟᱣ ᱠᱟᱱᱟ ᱛᱮᱦᱮᱧ ᱫᱚ, ᱵᱟᱝ ᱥᱮ ᱵᱮᱴᱟ? ᱳᱭ ᱵᱟᱹᱵᱩ, ᱵᱟᱹᱵᱩ, ᱟᱭᱳ ᱨᱮ ᱛᱤᱥ ᱜᱮ ᱪᱟᱯᱚᱞ ᱵᱟᱭ ᱦᱚᱨᱚᱜᱟ ᱨᱩᱢ ᱨᱮ᱾ ᱚᱸᱰᱮ ᱫᱚ ᱦᱚᱨᱚᱜ ᱠᱟᱜ ᱢᱮ᱾ ᱟᱡ ᱯᱟᱯᱟ ᱫᱚ ᱱᱚᱛᱮ ᱨᱮ ᱫᱩᱲᱩᱵ ᱠᱟᱛᱮ ᱠᱚᱭᱚᱜ ᱠᱟᱫᱮᱭᱟ᱾ ᱳᱭ, ᱛᱤᱱᱟᱹᱜ ᱮᱢ ᱧᱮᱞᱟ? ᱳᱭ, ᱛᱤᱱᱟᱹᱜ ᱮᱢ ᱧᱮᱞᱟ? ओए, वो कौन है जो अपनी पर्सनल ᱦᱮᱸ? ᱦᱮᱸ, ᱦᱮᱸ, ᱦᱮᱸ᱾ ᱟᱨ ᱢᱮᱱ ᱛᱟᱦᱮᱱᱟ ᱥᱮ ᱵᱟᱵᱟ, ᱵᱟᱹᱧ ᱪᱟᱞᱟᱜᱼᱟ, ᱯᱟᱠᱩᱲ ᱵᱟᱹᱧ ᱦᱤᱡᱩᱜᱼᱟ, ᱢᱮᱱᱮᱫ ᱛᱟᱦᱮᱱᱟᱭ᱾ ᱚᱱᱠᱟᱛᱮ ᱵᱟᱹᱧ ᱪᱟᱞᱟᱜᱼᱟ ᱤᱧ ᱫᱚ᱾ ᱟᱨ ᱦᱮᱡ ᱮᱱ ᱠᱷᱟᱡ ᱯᱩᱨᱟᱹ ᱱᱚᱰᱮ ᱟᱡ ᱜᱮ ᱡᱚᱛᱚᱣᱟᱜ ᱦᱟᱛ ᱪᱟᱵᱟᱣ ᱠᱟᱫᱟ ᱯᱟᱯᱟ, ᱵᱟᱝ ᱥᱮ ᱵᱮᱴᱟ? ᱛᱚ ᱱᱤᱛᱚᱜ ᱫᱚ ᱤᱥᱤᱱ ᱵᱟᱲᱟ ᱠᱟᱛᱮ ᱡᱚᱢ ᱦᱩᱭᱩᱜᱼᱟ ᱟᱨ ᱡᱤᱨᱟᱹᱣ ᱠᱚᱜ ᱦᱩᱭᱩᱜᱼᱟ᱾ ᱟᱨᱦᱚᱸ ᱮᱠᱫᱚᱢ ᱤᱞᱮᱠᱥᱚᱱ ᱤᱭᱟᱹᱛᱮ ᱵᱟᱹᱵᱩ ᱟᱡ ᱯᱟᱯᱟ ᱥᱮ ᱚᱱᱠᱟ ᱰᱤᱭᱩᱴᱤ ᱥᱮᱰᱤᱭᱩᱞ ᱠᱚ ᱵᱮᱱᱟᱣ ᱟᱠᱟᱫ ᱛᱟᱠᱚᱣᱟ᱾ ᱛᱤᱦᱤᱧ ᱪᱟᱞᱟᱣ ᱧᱤᱫᱟᱹ ᱫᱚᱭ ᱱᱟᱭᱤᱴ ᱠᱮᱫᱟ, ᱱᱟᱭᱤᱴ ᱰᱤᱭᱩᱴᱤ ᱠᱚᱠᱚ ᱮᱢ ᱟᱠᱟᱫ ᱠᱚᱣᱟ ᱠᱚᱱᱴᱨᱳᱞᱤᱝ ᱨᱩᱢ ᱨᱮ, ᱟᱹᱰᱤ ᱯᱟᱨᱮᱥᱟᱱ᱾ ᱢᱚᱛᱞᱚᱵ ᱰᱤᱭᱩᱴᱤ ᱞᱟᱸᱜᱟ ᱦᱚᱪᱚ ᱟᱠᱟᱫ ᱠᱚᱣᱟ ᱠᱚ᱾ ᱦᱮᱸ, ᱱᱤᱛᱚᱜ ᱢᱟ ᱮᱦᱚᱵ ᱟᱠᱟᱱᱟ ᱯᱩᱨᱟᱹ ᱢᱤᱫ ᱢᱟᱦᱱᱟ, ᱦᱟᱱᱮ ᱯᱩᱨᱟᱹ 25 ᱱᱚᱵᱷᱮᱢᱵᱚᱨ ᱦᱟᱹᱵᱤᱡ ᱮᱠᱫᱚᱢ ᱱᱚᱝᱠᱟ ᱜᱮ ᱰᱤᱭᱩᱴᱤ ᱦᱩᱭᱩᱜ ᱛᱟᱠᱚᱣᱟ᱾ ᱟᱜᱽᱞᱮ ᱥᱚᱯᱛᱟᱦ ᱫᱚ ᱮᱴᱟᱜ ᱥᱮᱫ ᱯᱨᱳᱜᱨᱟᱢ ᱦᱮᱱᱟᱜᱼᱟ, ᱛᱚ ᱚᱱᱟᱛᱮ ᱢᱮᱱ ᱫᱟᱞᱮ ᱪᱚᱞᱚ ᱵᱚ ᱦᱤᱨᱤ ᱟᱹᱜᱩᱭᱮᱭᱟ ᱛᱮᱦᱮᱧ ᱱᱤᱭᱟᱹ ᱫᱷᱟᱣ ᱫᱚ ᱟᱵᱚ ᱜᱮ᱾ ᱛᱚ ᱚᱱᱟ ᱤᱭᱟᱹ ᱛᱮᱞᱮ ᱦᱮᱡ ᱟᱠᱟᱱᱟ᱾ ᱛᱚ ᱛᱮᱦᱮᱧᱟᱜ ᱵᱞᱚᱜ ᱱᱚᱸᱰᱮ ᱜᱮ ᱢᱩᱪᱟᱹᱫ ᱦᱩᱭᱩᱜ ᱠᱟᱱᱟ᱾ ᱟᱨ ᱦᱟᱹᱱᱤ ᱵᱟᱵᱟ ᱨᱮ ᱞᱮᱯᱴᱚᱯ ᱥᱟᱵ ᱠᱟᱛᱮ ᱫᱟᱬᱟ ᱵᱟᱲᱟᱭ ᱠᱟᱱᱟ᱾ ᱦᱮᱸ, ᱛᱚ ᱵᱞᱚᱜ ᱱᱚᱸᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱪᱮᱫᱟᱜ ᱥᱮ